ᱜᱩᱨᱩ ᱟᱭᱳ, ᱟᱢ ᱱᱚᱰᱮ, ᱟᱢ ᱜᱮᱢ ᱢᱟᱰᱤᱧ ᱠᱟᱱ ᱛᱟᱦᱮᱸᱫ᱾ ᱤᱧ ᱫᱚ ᱵᱟᱹᱧ ᱢᱟᱰ ᱠᱟᱜ ᱢᱮᱭᱟ᱾ ᱟᱫᱚ ᱪᱮᱫ ᱠᱷᱟᱹᱛᱤᱨ ᱟᱢ ᱫᱚ ᱱᱚᱝᱠᱟᱢ ᱫᱩᱲᱩᱵ? ᱤᱧ ᱫᱚ ᱪᱷᱟᱱ ᱦᱮᱡ ᱠᱟᱛᱮ ᱟᱢ ᱴᱷᱮᱱᱤᱧ ᱫᱩᱲᱩᱵ ᱟᱠᱟᱱᱟ᱾ ᱪᱷᱟᱱ ᱦᱮᱡ ᱟᱠᱟᱱᱟ? ᱦᱳᱭ᱾ ᱢᱮᱱᱫᱚ ᱩᱱᱟᱹᱜ ᱫᱩᱠ ᱨᱮᱫᱚ ᱪᱮᱫᱟᱜ ᱮᱱᱟᱢ? ᱫᱩᱠ ᱨᱮ? ᱦᱮᱸ ᱯᱮᱭᱟ᱾ ᱦᱮᱸ? ᱟᱢ ᱠᱷᱟᱹᱛᱤᱨ ᱡᱮ ᱤᱧ ᱚᱫᱷᱟᱧ ᱡᱚᱢ ᱠᱮᱫ ᱫᱚ, ᱦᱮᱸ? ᱟᱢ ᱦᱚᱸ ᱚᱫᱷᱟᱢ ᱡᱚᱢ ᱠᱟᱜ? ᱛᱚᱵᱮ? ᱵᱟᱯᱟᱨᱮ, ᱢᱟᱱᱮ ᱟᱢ ᱢᱟᱲᱟᱝ ᱮᱢ ᱯᱟᱲᱟᱣ ᱠᱟᱜ? ᱤᱧ ᱢᱟᱲᱟᱝ ᱤᱧ ᱯᱟᱲᱟᱣ ᱠᱟᱜ, ᱤᱱᱟᱹ ᱯᱚᱨᱮ ᱫᱚ ᱟᱢ᱾ ᱤᱧ ᱫᱚᱧ ᱛᱟᱭᱚᱢ ᱜᱮ᱾ ᱟᱨ ᱛᱚᱵᱮ? ᱦᱟᱯᱮ, ᱜᱩᱨᱩ ᱟᱭᱳ, ᱦᱟᱯᱮ, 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 ᱤᱧ ᱢᱟ ᱴᱟᱴᱠᱟ ᱪᱮᱫ ᱛᱟᱨ ᱵᱚᱞᱚ ᱟᱹᱫᱤᱧᱟ ᱵᱚᱦᱚᱜ ᱨᱮ᱾ ᱟᱨ ᱢᱟ ᱠᱷᱟᱹᱞᱤ ᱵᱟᱹᱧ ᱴᱷᱤᱠᱟᱹᱣᱱᱟ, ᱠᱷᱟᱹᱞᱤ ᱠᱚ ᱫᱤᱯᱤᱞ ᱟᱹᱜᱩ ᱠᱤᱫᱤᱧᱟ ᱪᱮᱛᱟᱱ ᱪᱮᱛᱟᱱ ᱛᱮ, ᱩᱰᱟᱹᱱ ᱛᱤᱧ ᱦᱤᱡᱩᱜ ᱠᱟᱱ ᱞᱮᱠᱟᱧ ᱵᱩᱡᱷᱟᱹᱣ ᱠᱮᱜᱼᱟ᱾ ᱮ ᱵᱟᱵᱟ ᱨᱮ᱾ ᱦᱩᱴᱢᱟᱹᱨᱤ ᱠᱚ ᱛᱟᱣᱟᱜ ᱠᱤᱫᱤᱧᱟ, ᱦᱩᱲᱩ ᱵᱚᱥᱛᱟ ᱠᱚ ᱛᱟᱣᱟᱜ ᱠᱤᱫᱤᱧᱟ᱾ ᱤᱱᱟᱹ ᱯᱚᱨᱮ ᱢᱟ ᱵᱟᱯᱨᱮ ᱵᱟᱯᱨᱮ ᱢᱟ ᱠᱷᱟᱹᱞᱤ ᱴᱤᱜᱤᱥ ᱴᱤᱜᱤᱥ ᱛᱮᱧ ᱟᱸᱡᱚᱢᱮᱜᱼᱟ, ᱟᱨ ᱫᱚ ᱪᱮᱫ ᱦᱚᱸ ᱵᱟᱹᱧ ᱟᱸᱡᱚᱢ ᱫᱟᱲᱮᱭᱟᱜᱼᱟ᱾ ᱤᱧᱟᱹᱜ ᱚᱱᱟ ᱚᱵᱚᱥᱛᱟ᱾ ᱮ, ᱦᱤᱞᱤ, ᱦᱤᱞᱤ, ᱚᱠᱟᱛᱮ ᱚᱱᱠᱟ ᱟᱫᱢᱟ ᱛᱟᱣᱟ ᱜᱮᱢ ᱥᱮᱱᱚᱜ ᱠᱟᱱᱟ ᱢᱟᱥᱮ? ᱦᱮᱸ? ᱚᱠᱟᱨᱤᱧ ᱪᱟᱞᱟᱜ ᱠᱟᱱᱟ ᱡᱮ ᱤᱧ ᱫᱤᱯᱤᱞ ᱟᱠᱟᱫ ᱵᱟᱢ ᱧᱮᱞᱮᱜᱼᱟ? ᱪᱮᱫ ᱠᱟᱱᱟ ᱱᱚᱣᱟ ᱫᱚ? ᱦᱩᱲᱩ ᱠᱟᱱᱟ᱾ ᱚ, ᱦᱩᱲᱩ? ᱦᱳᱭ᱾ ᱛᱮᱦᱮᱧ ᱯᱮ ᱦᱮᱲᱦᱮᱫ ᱞᱮᱜᱼᱟ ᱥᱮ ᱪᱮᱫ? ᱦᱮᱲᱦᱮᱫ ᱞᱮᱜᱼᱟ ᱞᱮ, ᱛᱮᱦᱮᱧ ᱫᱚ ᱵᱟᱝᱟ᱾ ᱟᱫᱚ? ᱦᱚᱞᱟ ᱢᱟᱦᱟᱸᱫᱮᱨ ᱨᱮ, ᱛᱮᱦᱮᱧ ᱫᱚ ᱦᱩᱲᱩᱧ ᱤᱫᱤᱭᱮᱜᱼᱟ᱾ ᱚ, ᱨᱚᱦᱚᱲ ᱟᱠᱟᱱᱟ ᱯᱩᱨᱟᱹ? ᱦᱳᱭ᱾ ᱦᱟᱭ ᱨᱮ, ᱦᱟᱭ ᱨᱮ, ᱠᱚᱯᱟᱞ ᱞᱤᱠᱷᱚᱱ ᱫᱚ ᱪᱚᱴ ᱪᱟᱸᱫᱚ ᱪᱮᱫ ᱮ ᱪᱤᱠᱟᱹ ᱠᱮᱜᱼᱟ ᱢᱟᱥᱮ? ᱪᱮᱫ ᱮᱢ ᱵᱩᱡᱷᱟᱹᱣᱟ? ᱤᱧ ᱦᱚᱸ ᱯᱟᱨᱟ ᱦᱩᱲᱩ ᱦᱩᱲᱩᱝ ᱜᱤᱧ ᱦᱮᱡ ᱞᱮᱱᱟ᱾ ᱟᱢ ᱦᱚᱸ? ᱩᱱᱤ ᱦᱚᱞᱚᱨ ᱢᱮᱥᱤᱱ ᱨᱤᱱᱤᱡ ᱴᱷᱩᱢᱯᱩ ᱢᱟ ᱵᱟᱹᱱᱩᱜ ᱠᱟᱫᱮ᱾ ᱮ ᱦᱮᱸ᱾ ᱮᱱᱟ ᱢᱟᱥᱮ, ᱢᱟᱥᱮ, ᱟᱹᱰᱤ ᱟᱥᱟ ᱠᱟᱛᱮᱧ ᱦᱮᱡ ᱞᱮᱱ ᱫᱚᱭᱟ᱾ 2 ᱜᱷᱚᱱᱴᱟᱧ ᱦᱚᱨᱦᱚ ᱠᱮᱫᱮᱭᱟ᱾ ᱞᱟᱹᱭᱮᱫᱼᱟ ᱠᱚ ᱱᱟᱹᱭᱦᱟᱹᱨ ᱮ ᱪᱟᱞᱟᱣ ᱟᱠᱟᱱᱟᱭ᱾ ᱯᱷᱳᱱ ᱟᱫᱮ ᱛᱟᱦᱮᱸᱫ᱾ ᱦᱤᱡᱩᱜ ᱠᱟᱱᱟᱭ ᱞᱟᱹᱭᱮᱫᱼᱟᱭ, ᱟᱨᱦᱚᱸ 1 ᱜᱷᱚᱱᱴᱟ ᱞᱟᱜᱟᱜᱼᱟ᱾ ᱮ ᱦᱮᱸ, ᱢᱟᱥᱮ, ᱢᱟᱥᱮ᱾ ᱢᱟᱥᱮ, ᱤᱧ ᱢᱟ ᱛᱟᱺᱜᱤ ᱛᱟᱺᱜᱤ ᱛᱤᱧ ᱟᱹᱲᱤᱥ ᱪᱟᱵᱟᱭᱮᱱᱟ, ᱥᱮᱛᱟᱜ ᱠᱷᱚᱱ ᱱᱚᱰᱮ ᱜᱤᱧ ᱛᱤᱸᱜᱩ ᱟᱠᱟᱱᱟ᱾ ᱟᱞᱮ ᱦᱚᱸ ᱯᱟᱨᱟ ᱪᱟᱣᱞᱮ ᱪᱟᱵᱟ ᱩᱛᱟᱹᱨ ᱠᱟᱱᱟ, ᱱᱚᱜᱼᱚᱭ ᱦᱩᱲᱩᱝ ᱤᱫᱤ ᱛᱮ ᱪᱚᱸᱫᱟ ᱞᱮ ᱫᱟᱠᱟ᱾ ᱠᱟᱹᱢᱤ ᱠᱚ ᱢᱮᱱᱟᱜ ᱛᱟᱢᱟ ᱥᱮ ᱵᱟᱝ? ᱠᱟᱹᱢᱤ ᱪᱮᱫ ᱯᱮᱨᱮᱡ ᱟᱠᱟᱱ ᱛᱤᱧᱟ ᱚᱲᱟᱜ ᱨᱮ, ᱱᱚᱜᱼᱚᱭ ᱫᱟᱜᱮᱜᱼᱟ ᱡᱟᱦᱟᱸ ᱞᱮᱠᱟ᱾ ᱢᱤᱫᱴᱟᱝ ᱠᱟᱹᱢᱤ ᱢᱮ᱾ ᱦᱮᱸ᱾ ᱦᱤᱞᱤ ᱥᱟᱹᱜᱟᱹᱭ ᱟᱢ ᱢᱟᱢ ᱵᱟᱲᱟᱭ ᱜᱮ᱾ ᱫᱮ, ᱫᱤᱯᱤᱞᱟᱹᱧ ᱢᱮ, ᱫᱮ᱾ ᱪᱮᱫᱟᱜ? ᱫᱤᱯᱤᱞᱟᱹᱧ ᱢᱮ, ᱴᱷᱩᱢᱯᱩ 1 ᱜᱷᱚᱱᱴᱟ ᱯᱚᱨᱮ ᱥᱮᱴᱮᱨ᱾ ᱚ, ᱯᱷᱳᱱ ᱟᱫᱮ ᱛᱟᱦᱮᱸᱫ᱾ ᱦᱳᱭ᱾ ᱟᱪᱪᱷᱟ, ᱟᱪᱪᱷᱟ᱾ ᱤᱧᱟᱹᱜ ᱦᱚᱸᱧ ᱦᱩᱲᱩᱝ, ᱟᱢᱟᱜ ᱦᱚᱸᱧ ᱦᱩᱲᱩᱝ ᱛᱟᱨᱟ᱾ ᱦᱩᱲᱩᱝ ᱛᱟᱨᱟ ᱛᱤᱧᱟ᱾ ᱦᱮᱸ᱾ ᱴᱷᱤᱠ 1 ᱜᱷᱚᱱᱴᱟ ᱯᱚᱨᱮ ᱦᱤᱡᱩᱜ ᱢᱮ᱾ ᱛᱚᱵᱮ ᱫᱚ ᱱᱮ᱾ ᱴᱷᱤᱠ 1 ᱜᱷᱚᱱᱴᱟ ᱯᱚᱨᱮ ᱦᱟᱸᱜ ᱦᱤᱡᱩᱜ ᱢᱮ, ᱦᱮᱸ? ᱦᱳᱭ, ᱦᱳᱭ᱾ ᱚᱱᱟᱛᱮ ᱨᱮᱰᱤ ᱦᱟᱛᱟᱲ ᱠᱟᱜ ᱢᱮ᱾ ᱯᱩᱨᱟᱹᱧ ᱨᱮᱰᱤ ᱦᱟᱛᱟᱲ ᱠᱟᱜ ᱠᱟᱱᱟ᱾ ᱦᱳᱭ, ᱢᱟ᱾ ᱟᱹᱰᱤ ᱢᱟᱨᱟᱝ ᱠᱟᱹᱢᱤᱭᱟᱢ ᱥᱟᱦᱟᱡᱽᱡᱚ ᱠᱤᱫᱤᱧ ᱫᱚ᱾ ᱦᱳᱭ, ᱢᱟᱥᱮ᱾ ᱦᱳᱭ, ᱦᱳᱭ᱾ ᱱᱚᱣᱟ ᱥᱟᱦᱟᱡᱽᱡᱚ ᱫᱚ ᱵᱟᱹᱧ ᱦᱤᱲᱤᱧ ᱫᱟᱲᱮᱭᱟᱜᱼᱟ᱾ ᱟᱞᱚᱢ ᱦᱤᱲᱤᱧᱟ, ᱠᱷᱟᱹᱞᱤ ᱦᱟᱺᱰᱤ ᱛᱮᱫ ᱦᱟᱸᱜ ᱠᱤᱨᱤᱧᱟᱹᱧ ᱢᱮ᱾ ᱦᱳᱭ, ᱦᱳᱭ᱾ ᱢᱟ ᱛᱚᱵᱮ, ᱦᱮᱸ? ᱦᱳᱭ, ᱫᱩ ᱪᱟᱞᱟᱜ ᱢᱮ᱾ ᱫᱩ ᱨᱩᱣᱟᱹᱲ 1 ᱜᱷᱚᱱᱴᱟ ᱯᱚᱨᱮ᱾ ᱯᱩᱛᱞᱤ᱾ ᱦᱚᱸ᱾ ᱯᱩᱛᱞᱤ᱾ ᱪᱮᱫ? ᱚᱠᱟᱛᱮ ᱱᱚᱝᱠᱟ ᱟᱹᱰᱤ ᱨᱮᱞ ᱜᱟᱹᱰᱤ ᱞᱮᱠᱟᱢ ᱴᱷᱮᱞᱟᱣ ᱤᱫᱤᱭᱮᱫᱼᱟ ᱥᱟᱭᱠᱮᱞ ᱫᱚ? ᱱᱚᱣᱟ ᱥᱟᱭᱠᱮᱞ ᱫᱚ ᱠᱟᱹᱴᱤᱡ ᱤᱫᱤᱭᱮᱫᱼᱟ, ᱱᱚᱣᱟ ᱠᱷᱟᱨᱟᱯ ᱟᱠᱟᱱᱟ ᱥᱮ ᱥᱟᱭᱠᱮᱞ ᱠᱟᱹᱴᱤᱡ ᱟᱨ ᱠᱷᱟᱨᱟᱯ ᱟᱠᱟᱱᱟ? ᱦᱳᱭ᱾ ᱪᱮᱫ, ᱵᱨᱮᱠ ᱠᱚ ᱵᱟᱭ ᱥᱟᱵᱮᱜᱼᱟ? ᱵᱨᱮᱠ ᱵᱟᱭ ᱥᱟᱵᱮᱜᱼᱟ᱾ ᱚᱱᱟ ᱠᱷᱟᱹᱛᱤᱨ ᱟᱹᱰᱤ ᱢᱩᱥᱠᱤᱞ᱾ ᱥᱮᱱᱴ ᱠᱚ ᱵᱟᱹᱪᱩᱜᱼᱟ ᱥᱮ, ᱞᱟᱜᱟᱧ ᱪᱟᱞᱟᱜ ᱠᱟᱱᱟ᱾ ᱚᱱᱟ ᱠᱚᱢ ᱞᱟᱜᱟ? ᱚᱠᱚᱭ ᱵᱷᱮᱡᱟ ᱠᱟᱜ ᱢᱮᱭᱟ? ᱚᱠᱚᱭ ᱦᱚᱸ ᱵᱟᱝᱟ, ᱟᱫᱚ ᱤᱧ ᱜᱮ ᱠᱚᱞᱮᱡᱽ ᱠᱚ ᱵᱟᱹᱧ ᱪᱟᱞᱟᱣ ᱫᱟᱲᱮᱭᱟᱜ ᱠᱟᱱᱟ ᱥᱮ᱾ ᱚᱦᱚ, ᱠᱚᱞᱮᱡᱽ ᱠᱚ ᱵᱟᱢ ᱥᱮᱱ ᱫᱟᱲᱮᱭᱟᱜ ᱠᱟᱱᱟ ᱵᱟ? ᱪᱮᱫ ᱮᱢ ᱞᱟᱹᱭᱮᱫ ᱛᱟᱦᱮᱸᱫ? ᱚᱦ, ᱱᱟᱯᱟᱭ ᱠᱟᱛᱷᱟ᱾ ᱢᱤᱫᱴᱟᱝ ᱠᱟᱛᱷᱟᱧ ᱞᱟᱹᱭᱟᱢᱟ, ᱵᱩᱡᱷᱟᱹᱣ᱾ ᱪᱮᱫ ᱠᱟᱛᱷᱟ? ᱠᱟᱛᱷᱟ ᱫᱚ ᱦᱩᱭᱩᱜ ᱠᱟᱱᱟ ᱟᱹᱰᱤ ᱫᱩᱠ ᱨᱮᱱᱟᱜ ᱠᱟᱛᱷᱟ᱾ ᱪᱮᱫ ᱫᱩᱠ ᱠᱟᱛᱷᱟ? ᱟᱢ ᱡᱟᱦᱟᱸ ᱠᱟᱹᱢᱤ ᱵᱟᱠᱷᱨᱟᱢ ᱪᱟᱞᱟᱜ ᱠᱟᱱᱟ ᱥᱮ, ᱦᱚᱸ᱾ ᱵᱟᱭ ᱜᱟᱱᱚᱜᱼᱟ᱾ ᱪᱮᱫᱟᱜ? ᱵᱟᱨᱭᱟ ᱵᱟᱨᱭᱟ ᱥᱟᱭᱠᱮᱞ, ᱤᱧ ᱵᱟᱵᱟ, ᱤᱧ ᱟᱭᱳ, ᱦᱚᱸ᱾ ᱟᱨᱦᱚᱸ ᱤᱧᱟᱹᱜ, ᱦᱚᱸ᱾ ᱟᱨᱦᱚᱸ ᱤᱧ ᱜᱚᱲᱚᱢ ᱦᱟᱲᱟᱢ, ᱦᱚᱸ᱾ ᱯᱩᱱᱭᱟᱹ᱾ ᱦᱚᱸ᱾ ᱵᱟᱨᱭᱟ ᱫᱚ ᱤᱧᱟᱹᱜ ᱜᱮ ᱟᱨ ᱵᱟᱨᱭᱟ ᱫᱚ ᱟᱞᱮ ᱚᱲᱟᱜ ᱦᱚᱲᱟᱜ᱾ ᱢᱟᱱᱮ ᱯᱩᱱᱭᱟᱹ ᱥᱟᱭᱠᱮᱞ ᱱᱤᱛᱚᱜ ᱫᱚᱠᱟᱱ ᱨᱮ ᱢᱮᱱᱟᱜᱼᱟ᱾ ᱵᱟᱠᱚ ᱥᱟᱡᱟᱣ᱾ 3 ᱫᱤᱱ ᱠᱷᱚᱱᱤᱧ ᱟᱹᱪᱩᱨᱚᱜ ᱠᱟᱱᱟ᱾ ᱵᱟᱠᱚ ᱥᱟᱡᱟᱣ ᱫᱟᱲᱮᱭᱟᱜ ᱠᱟᱱᱟ ᱥᱮ? ᱩᱱᱤ ᱫᱷᱟᱨᱚ ᱫᱚ ᱪᱮᱫ ᱮᱢ ᱞᱟᱹᱭᱟᱭᱟ, ᱩᱱᱤ ᱡᱮ ᱥᱟᱭᱠᱮᱞ ᱢᱤᱥᱛᱨᱤ ᱫᱷᱟᱨᱚ᱾ ᱦᱮᱸ, ᱦᱮᱸ᱾ ᱦᱮᱸ? ᱦᱳᱭ᱾ ᱵᱟᱨᱥᱤᱧ ᱦᱩᱭᱱᱟᱭ ᱞᱚᱦᱚᱢ ᱟᱠᱟᱱᱟ᱾ ᱤᱥᱤ᱾ ᱫᱷᱩᱞᱟᱹᱴ ᱧᱮᱞ ᱠᱷᱚᱡ ᱫᱚ ᱵᱟᱭ ᱨᱩᱣᱟᱹᱲ ᱠᱟᱱ ᱛᱟᱦᱮᱸᱫ᱾ ᱦᱮᱸ᱾ ᱢᱚᱴᱚᱨ ᱥᱟᱭᱠᱮᱞ ᱛᱮᱫᱚ ᱵᱟᱭ ᱫᱷᱚᱠᱟᱭᱮᱱᱟᱭ᱾ ᱤᱥ᱾ ᱱᱚᱝᱠᱟ ᱛᱮᱢᱟ ᱟᱨᱟᱜ ᱪᱟᱵᱟ ᱟᱠᱟᱱᱟ᱾ ᱟᱫᱚ ᱡᱟᱦᱟᱸ ᱩᱱᱤ ᱧᱮᱞ ᱛᱮᱜᱮ ᱫᱩᱠᱤᱧ ᱵᱩᱡᱷᱟᱹᱣ ᱠᱮᱫᱟ᱾ ᱟᱫᱚ ᱵᱟᱭ ᱥᱟᱡᱟᱭᱮᱫᱼᱟ ᱟᱫᱚ? ᱵᱟᱭ ᱥᱟᱡᱟᱭᱮᱫᱼᱟ, ᱪᱮᱫ ᱮᱢ ᱪᱤᱠᱟᱹᱭᱟ, ᱚᱱᱟ ᱠᱷᱟᱹᱛᱤᱨ ᱤᱧ ᱵᱟᱹᱜᱤ ᱦᱚᱴᱚ ᱠᱟᱜᱼᱟ᱾ ᱚ᱾ ᱟᱫᱚ ᱛᱮᱦᱮᱧ ᱱᱟᱥᱮᱱᱟᱜ ᱮ ᱠᱚᱭᱚᱜ ᱫᱟᱲᱮᱭᱟᱜ ᱠᱟᱱᱟ, ᱦᱚᱞᱟ ᱢᱟᱦᱫᱮᱨ ᱫᱚ ᱵᱟᱭ ᱠᱚᱭᱚᱜ ᱫᱟ, ᱛᱮᱦᱮᱧ ᱫᱚ ᱱᱟᱥᱮᱱᱟᱜ ᱮ ᱠᱚᱭᱚᱜᱮᱜᱼᱟ᱾ ᱢᱮᱛᱟᱭ ᱠᱟᱹᱱᱟᱹᱧ, ᱡᱟᱦᱟᱸ ᱞᱮᱠᱟ ᱨᱮᱢ ᱥᱟᱨᱟᱣᱤᱧᱟ, ᱤᱧᱟᱹᱜ ᱨᱮᱦᱚᱸ ᱥᱟᱨᱟᱣ ᱢᱮ, ᱵᱚᱨᱚᱝ ᱤᱧ ᱵᱟᱵᱟ, ᱤᱧ ᱟᱭᱳ, ᱜᱚᱲᱚᱢ ᱦᱟᱲᱟᱢ ᱠᱚᱣᱟᱜ ᱫᱚ ᱛᱟᱭᱚᱢ ᱛᱮᱢ ᱥᱟᱨᱟᱣᱟ᱾ ᱟᱪᱪᱷᱟ᱾ ᱵᱩᱡᱷᱟᱹᱣ? ᱟᱫᱚ ᱤᱱᱟᱹ ᱛᱮ ᱨᱮᱵᱮᱱ ᱟᱠᱟᱱᱟᱭ, ᱵᱩᱡᱷᱟᱹᱣ? ᱟᱢ ᱢᱤᱫᱴᱟᱝ ᱠᱟᱹᱢᱤ ᱢᱮ᱾ ᱦᱮᱸ᱾ ᱱᱤᱛ ᱢᱟ ᱵᱟᱹᱱᱩᱜ ᱮᱭᱟ᱾ ᱦᱮᱸ᱾ ᱫᱟᱠᱟᱭ ᱡᱚᱢᱮᱫ ᱛᱟᱦᱮᱸᱜᱼᱟ, ᱡᱚᱢ ᱯᱚᱨᱮ ᱦᱤᱡᱩᱜᱼᱟᱭ᱾ ᱤᱱᱟᱹ ᱟᱨᱦᱚᱸ 2 ᱜᱷᱚᱱᱴᱟ ᱜᱟᱱᱮ ᱞᱮᱴᱚᱜᱼᱟᱭ᱾ ᱟᱪᱪᱷᱟ᱾ ᱵᱩᱡᱷᱟᱹᱣ? ᱦᱮᱸ᱾ ᱟᱢ ᱠᱷᱟᱹᱞᱤ ᱤᱧ ᱤᱢᱟᱹᱧ ᱢᱮ ᱱᱚᱣᱟ ᱥᱟᱭᱠᱮᱞ, ᱤᱧᱟᱹᱜ ᱦᱚᱸ ᱢᱮᱱᱟᱜᱼᱟ᱾ ᱟᱢᱤᱧ ᱮᱢᱟᱢᱟ? ᱢᱟᱱᱮ, ᱤᱧᱤᱧ ᱦᱚᱨᱦᱚᱭᱟ ᱚᱸᱰᱮ, ᱤᱧᱟᱹᱜ ᱦᱚᱸᱭ ᱥᱟᱨᱟᱣᱟᱭ, ᱟᱢᱟᱜ ᱦᱚᱸᱧ ᱥᱟᱨᱟᱣ ᱛᱚᱨᱟ ᱦᱚᱪᱚᱭᱟ᱾ 2 ᱜᱷᱚᱱᱴᱟ ᱫᱷᱤᱱᱟᱹᱝ ᱛᱟᱨᱟᱥᱤᱧ ᱠᱚ ᱥᱮᱫ᱾ ᱫᱷᱤᱱᱟᱹᱝ ᱛᱟᱨᱟᱥᱤᱧ? ᱦᱳᱭ ᱛᱚᱵᱮ᱾ ᱨᱩᱣᱟᱹᱲ ᱡᱚᱝᱟᱜ ᱢᱮ ᱫᱚ, ᱠᱩᱲᱤ ᱜᱤᱫᱽᱨᱟᱹ ᱪᱮᱫᱟᱜ ᱢᱤᱫᱴᱟᱝ ᱮᱢ ᱦᱚᱭᱨᱟᱱᱚᱜ ᱠᱟᱱᱟ ᱫᱚ? ᱦᱳᱭ, ᱦᱳᱭ᱾ ᱵᱮᱥ᱾ ᱴᱷᱤᱠ ᱜᱮᱭᱟ, ᱦᱮᱸ᱾ ᱦᱮᱸ᱾ ᱯᱚᱭᱥᱟ ᱦᱟᱸᱜ ᱟᱹᱜᱩ ᱛᱚᱨᱟᱭ ᱢᱮ ᱦᱟᱸᱜ, ᱦᱮᱸ᱾ ᱦᱳᱭ, ᱦᱳᱭ, ᱦᱳᱭ᱾ ᱪᱟᱹᱞᱩᱜ ᱠᱟᱱᱟ ᱥᱮᱧ ᱜᱚᱜ ᱤᱫᱤᱭᱟ? ᱵᱟᱝ, ᱜᱩᱰᱨᱟᱹᱜ ᱠᱟᱱ ᱜᱮᱭᱟ᱾ ᱦᱮᱸ, ᱜᱩᱰᱨᱟᱹᱜ ᱠᱟᱱᱟ, ᱜᱩᱰᱨᱟᱹ ᱠᱟᱛᱮ ᱤᱫᱤ ᱢᱮ᱾ ᱢᱟ ᱛᱚᱵᱮ, ᱦᱮᱸ? ᱦᱳᱭ, ᱢᱟ ᱛᱚᱵᱮ᱾ ᱯᱩᱛᱞᱤ, ᱦᱮᱸ᱾ ᱫᱷᱤᱱᱟᱹᱝ ᱩᱛᱟᱹᱨ, ᱦᱮᱸ? ᱫᱷᱤᱱᱟᱹᱝ ᱩᱛᱟᱹᱨ᱾ ᱦᱳᱭ᱾ ᱦᱳᱭ, ᱦᱳᱭ, ᱢᱟ᱾ ᱵᱟᱹᱦᱩ, ᱚᱠᱟᱛᱮᱢ ᱪᱟᱞᱟᱜ ᱠᱟᱱᱟ? ᱪᱮᱫᱟᱜ ᱮᱢ ᱨᱟᱜᱮᱜᱼᱟ ᱱᱚᱝᱠᱟ ᱫᱚ? ᱮ ᱵᱟᱹᱦᱩ, ᱪᱤᱠᱟᱹ ᱠᱟᱱᱟᱢ? ᱟᱯᱮ ᱱᱟ ᱨᱟᱜ ᱦᱚᱪᱚᱧ ᱢᱮ ᱯᱩᱛᱞᱤ᱾ ᱞᱟᱹᱭ ᱢᱮ ᱵᱟᱹᱵᱩ, ᱪᱤᱠᱟᱹ ᱠᱟᱱᱟᱢ? ᱡᱚᱛᱚᱣᱟᱜ ᱪᱟᱵᱟᱭᱮᱱᱟ ᱱᱟ, ᱡᱚᱛᱚᱣᱟᱜ ᱪᱟᱵᱟᱭᱮᱱᱟ᱾ ᱵᱮᱥ ᱞᱮᱠᱟ ᱞᱟᱹᱭᱟᱹᱧ ᱢᱮᱥᱮ, ᱤᱧ ᱵᱟᱹᱧ ᱵᱩᱡᱷᱟᱹᱣᱮᱫᱼᱟ ᱪᱮᱫ ᱮᱢ ᱞᱟᱹᱭᱮᱜᱼᱟ᱾ ᱵᱟᱢ ᱵᱩᱡᱷᱟᱹᱣ ᱫᱟᱲᱮᱭᱟᱜ ᱠᱟᱱᱟ, ᱱᱩᱱᱟᱹᱜ ᱜᱟᱱ ᱵᱮᱜᱽ ᱥᱟᱵ ᱠᱟᱛᱮ ᱚᱠᱟᱛᱤᱧ ᱪᱟᱞᱟᱜ ᱠᱟᱱᱟ? ᱚᱠᱟᱛᱮᱢ ᱪᱟᱞᱟᱜ ᱠᱟᱱᱟ? ᱧᱤᱨ ᱠᱟᱱᱟᱢ ᱥᱮ ᱪᱮᱫ? ᱦᱳᱭ, ᱤᱧ ᱫᱚ ᱚᱲᱟᱜ ᱠᱷᱚᱱ ᱠᱚ ᱞᱟᱜᱟ ᱩᱰᱩᱠ ᱠᱟᱹᱫᱤᱧᱟ, ᱧᱤᱨᱚᱜ ᱠᱟᱹᱱᱟᱹᱧ ᱟᱞᱮ ᱚᱲᱟᱜ ᱛᱮ᱾ ᱢᱮᱱᱠᱷᱟᱱ ᱪᱮᱫ ᱠᱷᱟᱹᱛᱤᱨ? ᱪᱮᱫ ᱠᱷᱟᱹᱛᱤᱨ? ᱮᱱᱟ ᱚᱲᱟᱜ ᱨᱮ ᱡᱚᱢᱟᱜ ᱛᱟᱦᱮᱱᱟ ᱛᱚᱵᱮ ᱛᱚ ᱤᱧ ᱫᱚᱧ ᱛᱟᱦᱮᱱᱟ, ᱟᱨ ᱠᱚ ᱛᱟᱦᱮᱸ ᱦᱚᱪᱚᱣᱟᱢᱟ? ᱟᱫᱚ ᱪᱮᱫ ᱡᱚᱢ ᱛᱮᱯᱮ ᱵᱟᱧᱪᱟᱣ ᱞᱮᱱᱟ ᱩᱱᱟᱹᱜ ᱫᱤᱱ? ᱡᱚᱢᱟᱜ ᱫᱚ ᱛᱟᱦᱮᱸ ᱠᱟᱱ ᱜᱮ ᱛᱟᱞᱮᱭᱟ, ᱢᱮᱱᱠᱷᱟᱱ ᱛᱮᱦᱮᱧ ᱥᱮᱛᱟᱜᱟᱜ ᱠᱟᱛᱷᱟ ᱜᱮ᱾ ᱦᱩᱲᱩ ᱟᱹᱰᱤ ᱰᱷᱮᱨ ᱞᱮ, ᱢᱟᱱᱮ, ᱛᱟᱥᱮ ᱨᱚᱦᱚᱲ ᱞᱮᱜᱼᱟ ᱞᱮ᱾ ᱦᱮᱸ᱾ ᱦᱩᱲᱩ ᱜᱤᱧ ᱤᱫᱤᱭᱮᱫ ᱛᱟᱦᱮᱸᱫᱼᱟ᱾ ᱟᱫᱚ? ᱩᱱᱤ ᱡᱟᱞ ᱪᱟᱴᱟᱜ ᱨᱮᱯᱚ ᱧᱟᱢ ᱠᱤᱫᱤᱧᱟ, ᱟᱫᱚ ᱢᱤᱛᱟᱹᱧ ᱠᱟᱱᱟ, "ᱮ ᱦᱤᱞᱤ, ᱦᱩᱲᱩ ᱢᱮᱥᱤᱱ ᱩᱱᱤ ᱴᱷᱩᱢᱯᱩ ᱫᱚ ᱵᱟᱹᱱᱩᱜ ᱟᱠᱟᱫᱮᱭᱟ, ᱦᱮᱸ᱾ ᱟᱨ ᱦᱩᱲᱩ ᱤᱧ ᱮᱢ ᱦᱚᱴᱚᱣᱟᱹᱧ ᱢᱮ, ᱯᱟᱴᱟᱣ ᱠᱟᱛᱮ ᱤᱧ ᱤᱫᱤ ᱦᱚᱴᱚᱣᱟᱢᱟ᱾" ᱮᱱᱟ ᱩᱱᱤ ᱢᱟ ᱚᱲᱟᱜ ᱜᱮ ᱵᱟᱭ ᱪᱟᱞᱟᱣ ᱟᱠᱟᱱ ᱛᱟᱢ᱾ ᱟᱨ ᱪᱟᱣᱞᱮ ᱠᱚᱢᱟ ᱪᱟᱵᱟ ᱟᱠᱟᱱ ᱛᱟᱞᱮᱭᱟ, ᱚᱱᱟ ᱪᱟᱣᱞᱮ ᱜᱮ ᱤᱫᱤ ᱠᱟᱛᱮ ᱦᱩᱱᱟᱹᱝ ᱤᱧ ᱪᱚᱸᱫᱟ ᱠᱮᱭᱟ ᱦᱩᱱᱟᱹᱝ᱾ ᱟᱨ ᱩᱱᱤ ᱢᱟ ᱤᱫᱤ ᱦᱚᱸ ᱵᱟᱭ ᱤᱫᱤᱭᱟᱫ ᱫᱤᱧ, ᱚᱠᱟ ᱴᱷᱮᱱᱮ ᱤᱫᱤ ᱠᱮᱜᱼᱟ ᱛᱟᱨ ᱵᱟᱹᱧ ᱯᱟᱱᱛᱮ ᱧᱟᱢ ᱫᱟᱲᱮᱭᱟᱫᱮᱭᱟ᱾ ᱚᱱᱟᱛᱮ ᱟᱫᱚ ᱦᱩᱲᱩ ᱯᱩᱨᱟᱹ ᱤᱫᱤ ᱠᱟᱜᱼᱟᱭ? ᱟᱨ ᱵᱟ ᱪᱮᱛᱟ, ᱚᱱᱟ ᱛᱮᱜᱮ ᱟᱢ ᱫᱟᱫᱟ ᱢᱟᱭ ᱞᱟᱜᱟ ᱧᱤᱨ ᱠᱟᱹᱫᱤᱧ, ᱞᱟᱹᱭᱮᱫ ᱪᱟᱣᱞᱮ ᱦᱚᱸ ᱵᱟᱢ ᱟᱹᱜᱩ ᱠᱟᱜᱼᱟ, ᱱᱚᱰᱮ ᱫᱚ ᱪᱮᱫ ᱡᱚᱢᱟᱜ ᱫᱚ ᱢᱮᱱᱟᱜ ᱛᱟᱢᱟ, ᱱᱚᱰᱮᱢ ᱛᱟᱦᱮᱱᱟ? ᱮ ᱵᱟᱹᱦᱩ, ᱚᱱᱠᱟ ᱜᱮ ᱤᱧ ᱥᱟᱞᱟᱜ ᱦᱚᱸ᱾ ᱟᱢ ᱥᱟᱞᱟᱜ ᱦᱚᱸ? ᱟᱫᱚ ᱤᱧᱟᱹᱜ ᱥᱟᱭᱠᱮᱞ ᱠᱷᱟᱨᱟᱯ ᱞᱮᱱᱟ ᱥᱮ, ᱦᱮᱸ᱾ ᱟᱫᱚ ᱚᱱᱟ ᱫᱚᱠᱟᱱᱤᱧ ᱤᱫᱤᱭᱮᱫ ᱛᱟᱦᱮᱸᱫ ᱥᱟᱨᱟᱣ ᱠᱷᱟᱹᱛᱤᱨ᱾ ᱦᱮᱸ᱾ ᱟᱫᱚ ᱢᱮᱛᱟᱫ ᱫᱤᱧᱟ, ᱩᱱᱤ ᱨᱮᱯᱚ ᱜᱮ ᱢᱮᱛᱟᱫ ᱫᱤᱧᱟ, "ᱫᱮ, ᱚᱱᱟ ᱥᱟᱭᱠᱮᱞ ᱤᱢᱟᱹᱧ ᱢᱮ, ᱤᱧ ᱥᱟᱨᱟᱣ ᱠᱟᱛᱮ ᱱᱟᱦᱟᱜ ᱤᱧ ᱮᱢᱟᱢᱟ᱾" ᱦᱮᱸ, ᱛᱟᱨᱯᱚᱨᱮ? ᱢᱟ ᱟᱫᱚ ᱤᱧ ᱢᱟ ᱵᱟᱹᱧ ᱧᱟᱢᱮ ᱠᱟᱱᱟ, ᱚᱱᱟ ᱫᱚᱠᱟᱱᱤᱧ ᱪᱟᱞᱟᱣᱮᱱ ᱠᱷᱟᱱ ᱚᱱᱟ ᱥᱟᱭᱠᱮᱞ ᱦᱚᱸ ᱵᱟᱹᱪᱩᱜ, ᱟᱡ ᱦᱚᱸ ᱵᱟᱹᱪᱩᱜ ᱮᱭᱟ᱾ ᱮᱱᱟ ᱚᱱᱠᱟ? ᱟᱫᱚ? ᱦᱟᱹᱱᱤ ᱚᱠᱚᱭ ᱦᱤᱡᱩᱜ ᱠᱟᱱᱟ? ᱮ ᱵᱟᱹᱵᱩ, ᱦᱮᱸ᱾ ᱚᱠᱟ ᱥᱮᱱᱮᱢ ᱪᱟᱞᱟᱜ ᱠᱟᱱᱟ? ᱪᱟᱞᱟᱜ ᱠᱟᱱᱟ ᱦᱟᱱᱛᱮ ᱤᱭᱟᱹ ᱥᱮᱱ ᱛᱮ, ᱫᱷᱩᱞᱟᱹᱴ ᱧᱮᱞᱤᱧ ᱪᱟᱞᱟᱜ ᱠᱟᱱᱟ᱾ ᱫᱷᱩᱞᱟᱹᱴ ᱧᱮᱞ? ᱦᱳᱭ᱾ ᱟᱞᱮ ᱚᱲᱟᱜ ᱦᱩᱱᱟᱹᱝ ᱮᱢ ᱤᱫᱤ ᱦᱚᱴᱚ ᱠᱟᱹᱧ ᱠᱮᱭᱟ᱾ ᱦᱟᱯᱮ, ᱤᱧ ᱫᱷᱩᱞᱟᱹᱴ ᱧᱮᱞᱤᱧ ᱪᱟᱞᱟᱜ ᱠᱟᱱᱟ ᱱᱚᱰᱮ᱾ ᱟᱢ ᱫᱟᱫᱟᱭ ᱞᱟᱜᱟ ᱧᱤᱨ ᱠᱟᱹᱫᱤᱧᱟ ᱚᱲᱟᱜ ᱨᱮ ᱡᱚᱢᱟᱜ ᱵᱟᱹᱱᱩᱜ ᱠᱷᱟᱹᱛᱤᱨ᱾ ᱪᱮᱫ ᱞᱟᱜᱟ ᱧᱤᱨ ᱠᱟᱜ ᱢᱮ? ᱟᱨ ᱵᱟ ᱪᱮᱛᱟ ᱵᱟᱢ ᱧᱮᱞᱟ, ᱱᱚᱜᱼᱚᱭ ᱵᱮᱜᱽ ᱠᱚ ᱜᱚᱜ ᱠᱟᱛᱮᱧ ᱪᱟᱞᱟᱜ ᱠᱟᱱᱟ ᱤᱧ ᱫᱚ᱾ ᱱᱚᱝᱠᱟ ᱫᱚ ᱚᱠᱟ ᱞᱮᱠᱟ ᱠᱟᱛᱷᱟ? ᱠᱟᱹᱭᱡᱟᱹ ᱠᱟᱱᱟ ᱵᱤᱱ? ᱠᱟᱹᱭᱡᱟᱹᱭᱮᱱᱟᱞᱤᱧ, ᱩᱱᱤ ᱨᱮᱯᱚ ᱞᱟᱹᱭᱟᱫ ᱞᱮ ᱛᱟᱦᱮᱸ ᱫᱚ, ᱚᱱᱟ ᱟᱡ ᱜᱮ ᱢᱤᱛᱟᱹᱧ ᱠᱟᱱᱟ, "ᱫᱮ ᱦᱤᱞᱤ, ᱦᱩᱲᱩ ᱛᱟᱢ, ᱤᱧ ᱦᱩᱲᱩᱧ ᱤᱫᱤ ᱦᱚᱴᱚ ᱟᱢᱟ ᱚᱲᱟᱜ ᱛᱮ᱾" ᱵᱟᱭ ᱤᱫᱤ ᱦᱚᱴᱚ ᱟᱹᱫᱤᱧᱟ, ᱚᱱᱟ ᱠᱷᱟᱹᱛᱤᱨ ᱜᱮ ᱟᱢ ᱫᱟᱫᱟᱭ ᱞᱟᱜᱟ ᱧᱤᱨ ᱠᱟᱹᱧᱟ᱾ ᱚ ᱦᱚ, ᱚᱱᱟ ᱠᱷᱟᱹᱛᱤᱨ ᱵᱟ? ᱞᱟᱹᱭᱟ, "ᱪᱟᱣᱞᱮ ᱵᱟᱢ ᱟᱹᱜᱩ ᱠᱟᱜᱼᱟ, ᱡᱚᱢᱟᱜ ᱵᱟᱹᱱᱩᱜ ᱚᱲᱟᱜ ᱨᱮ, ᱪᱚᱸᱫᱟ ᱦᱚᱸ ᱵᱟᱢ ᱪᱚᱸᱫᱟ ᱠᱟᱜᱼᱟ, ᱩᱴᱷᱟᱹᱣ ᱢᱮ ᱫᱩ ᱟᱯᱮ ᱚᱲᱟᱜ᱾" ᱢᱮᱛᱟᱜ ᱫᱤᱧ᱾ ᱟᱫᱚ ᱢᱚᱱᱮᱢ ᱜᱚᱴᱟ ᱦᱩᱭ ᱠᱟᱱ ᱪᱟᱞᱟᱜ ᱟᱯᱮ ᱚᱲᱟᱜ? ᱟᱫᱚᱧ ᱪᱟᱞᱟᱜᱼᱟ, ᱪᱮᱫ ᱮᱢ ᱪᱤᱠᱟᱹᱭᱟ? ᱱᱚᱰᱮ ᱦᱚᱸ ᱡᱚᱢᱟᱜ ᱢᱟ ᱵᱟᱹᱱᱩᱜᱼᱟ, ᱪᱮᱫ ᱡᱚᱢ ᱛᱮᱢ ᱵᱟᱧᱪᱟᱜᱼᱟ? ᱟᱨ ᱱᱚᱜᱼᱚ ᱱᱚᱝᱠᱟ ᱡᱟᱹᱯᱩᱫ ᱠᱟᱜᱼᱟᱭ ᱵᱟᱦᱮ᱾ ᱟᱨ ᱵᱟᱪᱮᱛᱟ, ᱱᱩᱭ ᱯᱩᱛᱞᱤ ᱦᱚᱸ ᱢᱟᱥᱮ᱾ ᱟᱫᱚ ᱤᱧᱟᱜ ᱦᱚᱸ ᱚᱱᱟ ᱥᱟᱭᱠᱮᱞ ᱠᱷᱟᱨᱟᱯ ᱞᱮᱱᱟ᱾ ᱦᱳᱭ᱾ ᱟᱫᱚ ᱥᱟᱨᱟᱣ ᱤᱫᱤ ᱠᱟᱛᱮ ᱩᱱᱤ ᱢᱟ ᱵᱟᱹᱱᱩᱜ ᱮᱭᱟ᱾ ᱢᱚᱥᱛᱚ ᱵᱚᱫᱢᱟᱥ ᱵᱟᱝ ᱛᱟᱦᱮᱸ ᱠᱟᱱᱟᱞᱤᱧ, ᱵᱟᱹᱞᱤᱧ ᱧᱟᱢᱮ ᱠᱟᱱᱟ᱾ ᱵᱩᱡᱷᱟᱹᱣ ᱥᱮ ᱦᱤᱞᱤ ᱫᱟᱹᱭ? ᱦᱮᱸ᱾ ᱟᱹᱵᱤᱱ ᱫᱚ ᱢᱟᱱᱮ ᱵᱟᱹᱵᱤᱱ ᱴᱷᱤᱠᱟᱹ ᱠᱟᱫᱮᱭᱟ᱾ ᱱᱩᱭ ᱨᱮᱯᱚ ᱥᱮ ᱟᱹᱰᱤ ᱢᱟᱨᱟᱝ ᱠᱩᱢᱵᱽᱲᱩ ᱠᱟᱱᱟ᱾ ᱠᱩᱢᱵᱽᱲᱩ? ᱟᱫᱚ? ᱮ ᱱᱟ, ᱮ ᱱᱟ, ᱮ ᱱᱟ᱾ ᱢᱟᱲᱟᱝ ᱨᱮᱦᱚᱸ ᱱᱚᱣᱟ ᱫᱚ ᱵᱟᱹᱞᱤᱧ ᱵᱟᱲᱟᱭ ᱵᱩᱡᱷᱟᱹᱣ ᱛᱟᱦᱮᱸ ᱫᱚ᱾ ᱯᱩᱛᱞᱤ, ᱵᱩᱡᱷᱟᱹᱣ ᱦᱤᱞᱤ ᱫᱟᱹᱭ᱾ ᱦᱮᱸ᱾ ᱱᱚᱰᱮ ᱱᱚᱣᱟ ᱤᱧᱟᱜ ᱢᱚᱴᱚᱨ ᱥᱟᱭᱠᱮᱞ ᱵᱩᱡᱷᱟᱹᱣ? ᱦᱚᱸ, ᱱᱚᱣᱟ᱾ ᱱᱚᱣᱟ ᱯᱚᱨᱮ ᱤᱧ ᱜᱮᱸᱰᱟ ᱦᱚᱪᱚ ᱠᱚ ᱤᱧ᱾ ᱢᱟᱱᱮ ᱟᱡ ᱜᱮ ᱠᱩᱢᱵᱽᱲᱩᱭ ᱛᱟᱢ ᱛᱟᱦᱮᱸᱫ? ᱟᱫᱚ ᱟᱡ ᱵᱟ ᱪᱮᱛᱟ ᱯᱟᱹᱪᱷᱞᱟᱹ ᱛᱮ ᱜᱚᱦᱚᱲ ᱤᱫᱤᱭᱮᱫ ᱛᱟᱦᱮᱸᱫ᱾ ᱮ ᱱᱟ, ᱚᱲᱟᱜ ᱨᱮᱜᱮ ᱯᱮ ᱛᱤᱸᱜᱩ ᱞᱮᱜᱼᱟ? ᱟᱫᱚ ᱱᱚᱣᱟ ᱟᱵᱚ ᱟᱞᱮ ᱚᱲᱟᱜ ᱥᱟᱢᱱᱟ ᱚᱱᱟ ᱠᱩᱞᱦᱤ ᱨᱮ, ᱦᱳᱭ, ᱦᱳᱭ᱾ ᱚᱸᱰᱮᱧ ᱛᱤᱸᱜᱩ ᱞᱮᱜᱼᱟ ᱯᱟᱨᱟ᱾ ᱮ ᱱᱟ, ᱮ ᱱᱟ, ᱱᱩᱱᱟᱹᱜ ᱠᱩᱢᱵᱽᱲᱩᱣᱟᱭ ᱢᱟᱥᱮ, ᱥᱟᱨᱜᱟ ᱢᱟᱥᱮ᱾ ᱚᱠᱟ ᱞᱮᱠᱟ ᱱᱩᱠᱩ ᱦᱩᱲᱩ ᱫᱟᱨ ᱵᱟᱠᱚ ᱠᱟᱴᱨᱟᱵ ᱤᱫᱤᱭᱟ? ᱦᱳᱭ, ᱦᱳᱭ᱾ ᱚᱱᱠᱟ ᱯᱟᱨᱟ ᱜᱚᱦᱚᱲ ᱤᱫᱤᱭᱮᱫ ᱛᱟᱦᱮᱸᱫ᱾ ᱮ ᱦᱮ, ᱵᱷᱟᱹᱜᱤᱢ ᱧᱟᱢ ᱠᱮᱫᱮᱭᱟ ᱵᱟ? ᱵᱷᱟᱹᱜᱤ ᱧᱟᱢ ᱠᱮᱫᱮ ᱛᱮᱞᱮ ᱵᱩᱡᱷᱟᱹᱣ᱾ ᱢᱤᱫᱴᱤᱡ ᱠᱟᱹᱢᱤ ᱵᱤᱱ᱾ ᱦᱮᱸ᱾ ᱢᱤᱫᱴᱤᱡ ᱱᱚᱝᱠᱟ ᱫᱚ ᱵᱟᱵᱤᱱ ᱧᱟᱢᱮᱭᱟ, ᱢᱤᱫᱴᱤᱡ ᱦᱚᱨᱤᱧ ᱞᱟᱹᱭᱟᱵᱤᱱ ᱠᱟᱱᱟ᱾ ᱪᱮᱫ ᱦᱚᱨ ᱭᱟ? ᱪᱮᱫ ᱦᱚᱨ ᱢᱟᱥᱮ? ᱩᱱᱤ ᱡᱮ ᱠᱩᱴᱤᱭᱟᱹ ᱵᱩᱰᱷᱤ ᱴᱷᱮᱱ᱾ ᱦᱮᱸ᱾ ᱢᱟ, ᱤᱭᱟᱹ ᱚᱡᱷᱟ ᱵᱟᱲᱟᱜ ᱫᱚ ᱚᱠᱚᱭ? ᱚᱦᱚ, ᱦᱳᱭ, ᱦᱳᱭ, ᱦᱳᱭ᱾ ᱞᱟᱹᱭ ᱵᱟᱲᱟᱭᱟᱠᱚ ᱥᱮ ᱦᱳᱭ, ᱚᱡᱷᱟ᱾ ᱧᱩᱛᱩᱢᱟᱱ ᱚᱡᱷᱟ ᱱᱤᱛᱚᱜ ᱵᱩᱡᱷᱟᱹᱣ ᱥᱮ, ᱩᱱᱤ ᱫᱚ ᱟᱹᱰᱤ ᱪᱚᱨᱚᱠ ᱜᱟᱱᱚᱜ ᱠᱟᱱ ᱛᱟᱭᱟ᱾ ᱠᱟᱹᱢᱤ ᱜᱟᱱᱚᱜ ᱠᱟᱱ ᱛᱟᱭᱟ᱾ ᱠᱟᱹᱢᱤ ᱜᱟᱱᱚᱜ ᱠᱟᱱ ᱛᱟᱭᱟ᱾ ᱡᱟᱦᱟᱱᱟᱜ ᱜᱮᱞᱤᱧ ᱞᱟᱹᱭᱟ, ᱚᱱᱟ ᱜᱮ᱾ ᱦᱚᱸ, ᱚᱱᱟ ᱜᱮ ᱜᱟᱱ ᱩᱛᱟᱹᱨᱚᱜᱼᱟ᱾ ᱜᱟᱱ ᱩᱛᱟᱹᱨᱚᱜᱼᱟ᱾ ᱚᱸᱰᱮ, ᱱᱚᱰᱮ ᱪᱟᱞᱟᱜ ᱵᱤᱱ, ᱥᱩᱱᱩᱢ ᱠᱚ ᱧᱮᱞ ᱵᱟᱲᱟ ᱦᱚᱪᱚᱭ ᱵᱤᱱ᱾ ᱱᱩᱭ ᱱᱚᱝᱠᱟ ᱱᱚᱰᱮ ᱱᱟᱜ ᱤᱭᱟᱹ ᱵᱤᱱ, ᱡᱚᱛᱚᱱᱟᱜ ᱞᱟᱹᱭ ᱟᱵᱤᱱᱟ, ᱵᱩᱡᱷᱟᱹᱣ ᱠᱮᱜᱼᱟ ᱵᱤᱱ? ᱦᱳᱭᱟ, ᱦᱳᱭᱟ, ᱚᱱᱟ ᱜᱮᱞᱤᱧ ᱠᱟᱹᱢᱤᱭᱟ᱾ ᱮ ᱯᱩᱛᱞᱤ, ᱪᱚᱞᱚ ᱞᱟᱝ ᱩᱱᱤ ᱴᱷᱮᱱ ᱜᱮ᱾ ᱦᱳᱭ, ᱛᱚᱵᱮ ᱟᱱᱟ ᱩᱱᱤ ᱨᱮᱯᱚ ᱫᱚ ᱡᱚᱵᱫᱚᱜᱼᱟᱭ᱾ ᱮᱱᱟ, ᱮᱱᱟ᱾ ᱦᱳᱭ, ᱦᱳᱭ, ᱴᱷᱤᱠ᱾ ᱮᱱᱟ, ᱮᱱᱟ, ᱦᱳᱭ᱾ ᱮᱱᱟ, ᱟᱫᱚ ᱚᱲᱟᱜ ᱫᱚ ᱵᱟᱹᱧ ᱨᱩᱣᱟᱹᱲᱟ᱾ ᱱᱚᱣᱟ ᱠᱚᱧ ᱤᱫᱤ ᱦᱚᱴᱚ ᱠᱟᱜ ᱛᱮ, ᱫᱚᱦᱚ ᱦᱚᱴᱚ ᱠᱟᱜ ᱛᱮ ᱩᱴᱷᱟᱹᱜ ᱟᱞᱟᱝ, ᱟᱞᱟᱝ ᱫᱚ᱾ ᱦᱳᱭ, ᱦᱳᱭ, ᱵᱟᱹᱦᱩ᱾ ᱦᱳᱭ᱾ ᱪᱚᱞᱚ, ᱢᱟ ᱪᱚᱞᱚ᱾ ᱛᱚᱵᱮ ᱠᱷᱟᱱ ᱵᱟᱹᱦᱩ, ᱦᱚᱸ, ᱢᱟ᱾ ᱤᱧ ᱰᱮᱨᱤ ᱠᱤᱫᱤᱧᱟ ᱯᱮ, ᱦᱳᱭ, ᱤᱧ ᱢᱟ᱾ ᱫᱷᱩᱞᱟᱹᱴ ᱧᱮᱞ ᱤᱧ ᱪᱟᱞᱟᱜ ᱠᱟᱱᱟ᱾ ᱦᱳᱭ, ᱢᱟ ᱛᱚᱵᱮ᱾ ᱢᱟ, ᱦᱮᱸ? ᱠᱟᱴᱠᱚᱢ ᱨᱟᱥᱮ ᱥᱤᱵᱤᱞᱟ, ᱟᱢᱲᱟ ᱨᱟᱥᱮ ᱡᱚᱡᱚᱣᱟ, ᱩᱛᱩ ᱞᱮᱠᱷᱟᱱ ᱡᱚᱡᱚᱢ ᱥᱟᱱᱟ, ᱪᱟᱵᱟ ᱞᱮᱱᱠᱷᱟᱱ ᱪᱟᱴᱚᱜ ᱥᱟᱱᱟ᱾ ᱚᱠᱟ ᱛᱮᱵᱤᱱ ᱦᱮᱡ ᱞᱮᱱᱟ ᱵᱤᱴᱤ? ᱟᱹᱰᱤ ᱢᱟᱨᱟᱝ ᱫᱩᱠ ᱟᱹᱜᱩ ᱠᱟᱛᱮ ᱞᱤᱧ ᱦᱮᱡ ᱞᱮᱱᱟ᱾ ᱦᱳᱭ, ᱟᱹᱰᱤ ᱢᱟᱨᱟᱝ ᱫᱩᱠ᱾ ᱮ ᱵᱤᱴᱤ, ᱚᱱᱟ ᱠᱚ ᱫᱚᱦᱚᱭ ᱵᱤᱱ, ᱫᱚᱦᱚᱭ ᱵᱤᱱ᱾ ᱮᱦᱮ, ᱵᱮᱥ ᱛᱮᱵᱚᱱ ᱨᱚᱯᱚᱲ ᱞᱮᱱ ᱜᱮ, ᱚᱱᱟ ᱠᱚ ᱤᱫᱤ ᱠᱟᱛᱮ ᱚᱠᱟ ᱛᱮᱵᱤᱱ ᱪᱟᱞᱟᱜ ᱠᱟᱱᱟ? ᱫᱚᱦᱚᱭ ᱵᱤᱱ, ᱫᱚᱦᱚᱭ ᱵᱤᱱ᱾ ᱮ ᱵᱟᱹᱦᱩ, ᱦᱮᱸ᱾ ᱱᱩᱭ ᱜᱮ ᱪᱮᱛᱟ ᱠᱩᱢᱵᱽᱲᱩ ᱫᱚ? ᱮᱱᱟ, ᱦᱳᱭ, ᱱᱩᱭ ᱜᱮ ᱪᱮᱫ ᱪᱚ, ᱱᱩᱭ ᱜᱮ ᱠᱩᱢᱵᱽᱲᱩ ᱟᱹᱜᱩ ᱠᱟᱜ ᱛᱟᱞᱟᱝᱟ ᱱᱚᱣᱟ ᱠᱚᱫᱚ᱾ ᱦᱳᱭ, ᱚᱱᱠᱟ ᱜᱤᱧ ᱵᱩᱡᱷᱟᱹᱣ ᱠᱟᱱᱟ ᱤᱧ ᱦᱚᱸ᱾ ᱮᱱᱟ, ᱟᱡ ᱜᱮ ᱠᱩᱢᱵᱽᱲᱩ ᱫᱚ, ᱟᱨ ᱟᱡ ᱴᱷᱮᱱ ᱜᱮᱞᱟᱝ ᱦᱮᱡ ᱟᱠᱟᱱᱟ ᱟᱞᱟᱝ ᱫᱩᱠ ᱵᱩᱡᱷᱟᱹᱣ᱾ ᱦᱮᱸ᱾ ᱱᱩᱭ ᱫᱚ ᱫᱩᱠ ᱠᱚᱫᱚ ᱵᱟᱞᱟᱝ ᱵᱩᱡᱷᱟᱹᱣ ᱦᱚᱪᱚ, ᱟᱡ ᱜᱮᱞᱟᱝ ᱚᱫᱷᱟᱭᱟ, ᱵᱩᱡᱷᱟᱹᱣ᱾ ᱵᱮᱥ ᱞᱮᱠᱟ ᱞᱟᱝ ᱚᱫᱷᱟᱭᱮᱭᱟ᱾ ᱟᱹᱵᱤᱱ ᱯᱟᱨᱟ ᱵᱤᱱ ᱞᱟᱹᱭᱮᱫ ᱛᱟᱦᱮᱸᱫ ᱟᱹᱰᱤ ᱢᱟᱨᱟᱝ ᱫᱩᱠ, ᱞᱟᱹᱭ ᱵᱤᱱ ᱪᱮᱫ ᱫᱩᱠ ᱠᱟᱛᱷᱟ? ᱥᱟᱭᱠᱮᱞ ᱪᱮᱛᱟᱱ ᱨᱮ, ᱦᱩᱲᱩ ᱵᱚᱥᱛᱟ ᱪᱮᱛᱟᱱ ᱨᱮᱜᱮ ᱱᱚᱡᱚᱨ ᱪᱟᱞᱟᱜ ᱠᱟᱱ ᱛᱟᱹᱵᱤᱱ ᱫᱚ᱾ ᱮ ᱜᱩᱨᱩ ᱟᱭᱳ, ᱟᱹᱞᱤᱧᱟᱜ ᱫᱩᱠ ᱫᱚ ᱪᱮᱫ ᱞᱤᱧ ᱞᱟᱹᱭ ᱟᱢᱟ? ᱡᱷᱚᱛᱚ ᱫᱩᱠ ᱨᱤᱱᱤᱡ ᱠᱟᱨᱚᱱ ᱢᱟ ᱟᱢ ᱠᱟᱱᱟᱢ᱾ ᱟᱢ ᱫᱚ ᱛᱮᱦᱮᱧ ᱵᱟᱹᱞᱤᱧ ᱵᱟᱹᱜᱤᱭᱟᱢᱟ᱾ ᱪᱚᱞᱚ ᱱᱟ᱾ ᱦᱟᱯᱮ, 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 ᱦᱟᱯᱮ᱾ ᱟᱞᱚᱵᱤᱱ ᱫᱟᱞᱤᱧᱟ, ᱟᱞᱚᱵᱤᱱ ᱫᱟᱞᱤᱧᱟ, ᱜᱩᱡ ᱩᱛᱟᱹᱨᱤᱧᱟ ᱵᱤᱱ᱾ ᱤᱧᱟᱜ ᱵᱷᱩᱞ ᱫᱚ ᱪᱮᱫ ᱦᱚᱸ ᱵᱟᱝᱟ, ᱤᱧ ᱫᱚ ᱟᱞᱚᱵᱤᱱ ᱫᱟᱞᱤᱧᱟ᱾ ᱤᱧ ᱫᱚ ᱪᱮᱫ ᱦᱚᱸ ᱵᱟᱹᱧ ᱵᱷᱩᱞ ᱟᱠᱟᱫ᱾ ᱩᱱᱤ ᱨᱮᱯᱚ ᱜᱮ ᱚᱱᱟ ᱠᱚᱫᱚᱭ ᱟᱹᱜᱩ ᱠᱟᱣᱫᱤᱧᱟ᱾ ᱤᱧ ᱫᱚ ᱵᱟᱹᱧ ᱟᱹᱜᱩ ᱦᱚᱪᱚ ᱟᱠᱟᱫᱮᱭᱟ᱾ ᱩᱱᱤ ᱤᱧ ᱴᱷᱮᱱ ᱢᱟᱹᱱᱥᱤᱠ ᱮ ᱫᱚᱦᱚ ᱞᱮᱫ ᱛᱟᱦᱮᱸᱫ, ᱚᱱᱟᱛᱤᱧ ᱢᱮᱛᱟᱫ ᱫᱮᱭᱟ, "ᱡᱟᱦᱟᱱᱟᱜ ᱮᱢ ᱫᱟᱲᱮᱭᱟᱜᱼᱟ, ᱚᱱᱟ ᱜᱮ ᱟᱹᱜᱩᱭ ᱢᱮ, ᱚᱱᱟ ᱛᱮᱜᱮᱧ ᱢᱟᱹᱱᱥᱤᱠ ᱟᱢᱟ᱾" ᱟᱨ ᱠᱤᱥᱟᱹᱬᱚᱜ ᱥᱟᱱᱟᱭᱮ ᱠᱟᱱ ᱛᱟᱦᱮᱸᱫ, ᱚᱱᱟ ᱛᱮᱜᱮ ᱤᱧ ᱫᱚ ᱟᱡᱟᱜ ᱠᱟᱹᱢᱤ ᱨᱤᱧ ᱞᱟᱜᱟᱣ ᱞᱮᱱ ᱛᱟᱦᱮᱸᱫ᱾ ᱤᱧ ᱫᱚ ᱟᱞᱚᱵᱤᱱ ᱫᱟᱞᱤᱧᱟ, ᱨᱮᱯᱚ ᱜᱮ ᱫᱟᱞᱮ ᱵᱤᱱ᱾ ᱡᱚᱦᱟᱨ ᱜᱮ, ᱡᱚᱦᱟᱨ ᱜᱮ ᱜᱩᱨᱩ ᱟᱭᱳ, ᱡᱚᱦᱟᱨ ᱜᱮ ᱚᱡᱷᱟ ᱟᱭᱳ᱾ ᱟᱹᱰᱤ ᱨᱟᱹᱥᱠᱟᱹᱧ ᱵᱩᱡᱷᱟᱹᱣᱮᱫᱼᱟ ᱛᱮᱦᱮᱧ ᱫᱚ᱾ ᱡᱷᱚᱛᱚᱱᱟᱜ ᱠᱩᱠᱢᱩ ᱯᱩᱨᱟᱹᱣ ᱤᱫᱤᱜ ᱠᱟᱱ ᱛᱤᱧᱟ᱾ ᱱᱤᱛᱚᱜ ᱫᱚ ᱟᱨ ᱢᱤᱫᱴᱟᱝ ᱠᱩᱠᱢᱩ ᱛᱮᱫ ᱯᱩᱨᱟᱹᱣ ᱠᱟᱜ ᱛᱤᱧ ᱢᱮ᱾ ᱢᱤᱫᱴᱟᱝ ᱪᱚᱨᱚᱠ ᱧᱚᱜ ᱠᱩᱲᱤ ᱥᱟᱞᱟᱜ ᱵᱟᱯᱞᱟ ᱤᱧᱟᱜ ᱠᱚᱨᱟᱣ ᱠᱟᱜ ᱵᱤᱱ, ᱤᱱᱟᱹᱜᱮ᱾ ᱡᱟᱦᱟᱱᱟᱜ ᱵᱤᱱ ᱠᱷᱚᱡᱚᱜᱼᱟ, ᱚᱱᱟᱜᱤᱧ ᱮᱢᱟ᱾ ᱡᱚᱦᱟᱨ, ᱡᱚᱦᱟᱨ, ᱡᱚᱦᱟᱨ᱾ ᱨᱮ, ᱵᱟᱵᱟ ᱨᱮ, ᱵᱟᱵᱟ ᱨᱮ᱾ ᱵᱟᱵᱟ ᱨᱮ, ᱵᱟᱵᱟ ᱨᱮ, ᱵᱟᱵᱟ ᱨᱮ᱾ ᱜᱚᱡ ᱠᱤᱫᱤᱧᱟ ᱠᱚ, ᱜᱚᱡ ᱠᱤᱫᱤᱧᱟ ᱠᱚ᱾ ᱪᱤᱞᱤ ᱚᱠᱟᱨᱮ ᱪᱤᱱᱤ ᱠᱚ ᱢᱟᱲ ᱠᱤᱫᱤᱧᱟ, ᱵᱟᱹᱧ ᱴᱷᱤᱠᱟᱹ᱾ ᱨᱮ᱾ ᱵᱟᱯᱟᱨᱮ ᱢᱟᱲ, ᱦᱟᱭᱵᱨᱤᱰ ᱢᱟᱲ ᱠᱟᱱᱟ ᱱᱚᱣᱟ ᱫᱚ᱾ ᱦᱚᱨᱚᱠ ᱥᱮᱨᱢᱟ ᱠᱷᱚᱡ ᱯᱟᱞᱮ ᱪᱤᱞᱤ ᱛᱟᱨ ᱠᱚ ᱟᱬᱜᱚ ᱦᱮᱡ ᱮᱱᱟ, ᱴᱟᱴᱠᱟ ᱜᱮᱠᱚ ᱢᱟᱲ ᱠᱤᱫᱤᱧᱟ᱾ ᱵᱟᱹᱧ ᱴᱷᱤᱠᱟᱹᱱᱟ ᱪᱮᱫ ᱦᱚᱸ᱾ ᱳᱦᱳ ᱨᱮ, ᱚᱠᱟ ᱫᱩᱱᱤᱭᱟᱹ ᱠᱷᱚᱡ ᱱᱚᱣᱟ ᱫᱚ ᱯᱟᱲᱟᱣᱮᱱᱟ, ᱤᱧ ᱢᱟ ᱪᱮᱫ ᱦᱚᱸ ᱵᱟᱹᱧ ᱵᱩᱡᱷᱟᱹᱣ ᱮᱱᱟ᱾ ᱜᱩᱨᱩ ᱟᱭᱳ, ᱟᱢ ᱱᱚᱰᱮ, ᱟᱢ ᱜᱮᱢ ᱢᱟᱰᱤᱧ ᱠᱟᱱ ᱛᱟᱦᱮᱸᱫ? ᱤᱧ ᱫᱚ ᱵᱟᱹᱧ ᱢᱟᱲ ᱠᱟᱜ ᱢᱮᱭᱟ᱾ ᱟᱫᱚ ᱪᱮᱫ ᱠᱷᱟᱹᱛᱤᱨ ᱟᱢ ᱫᱚ ᱱᱚᱝᱠᱟᱢ ᱫᱩᱲᱩᱵ ᱟᱠᱟᱱᱟ? ᱤᱧ ᱫᱚ ᱪᱷᱟᱱ ᱦᱮᱡ ᱠᱟᱛᱮ ᱟᱢ ᱴᱷᱮᱱᱤᱧ ᱫᱩᱲᱩᱵ ᱟᱠᱟᱱᱟ᱾ ᱪᱷᱟᱱ ᱦᱮᱡ ᱟᱠᱟᱱᱟ? ᱦᱳᱭ᱾ ᱢᱮᱱᱫᱚ ᱩᱱᱟᱹᱜ ᱫᱩᱠ ᱨᱮᱫᱚ ᱪᱮᱫᱟᱜ ᱮᱱᱟᱢ? ᱫᱩᱠ ᱨᱮ? ᱦᱮᱸ ᱛᱮᱭᱟ᱾ ᱦᱮᱸ? ᱟᱢ ᱠᱷᱟᱹᱛᱤᱨ ᱡᱮ ᱤᱧ ᱚᱫᱷᱟᱧ ᱡᱚᱢ ᱠᱮᱫ ᱫᱚ, ᱦᱮᱸ? ᱟᱢ ᱦᱚᱸ ᱚᱫᱷᱟᱢ ᱡᱚᱢ ᱠᱮᱫ? ᱛᱚᱵᱮ? ᱵᱟᱯᱟᱨᱮ, ᱢᱟᱱᱮ ᱟᱢ ᱢᱟᱲᱟᱝ ᱮᱢ ᱯᱟᱲᱟᱣ ᱠᱚᱜᱼᱟ? ᱤᱧ ᱢᱟᱲᱟᱝ ᱤᱧ ᱯᱟᱲᱟᱣ ᱠᱚᱜᱼᱟ, ᱤᱱᱟᱹ ᱯᱚᱨᱮ ᱫᱚ ᱟᱢ᱾ ᱤᱧ ᱫᱚᱧ ᱛᱟᱭᱚᱢ ᱜᱮ᱾ ᱟᱨ ᱛᱚᱵᱮ? ᱦᱟᱯᱮ, ᱜᱩᱨᱩ ᱟᱭᱳ, ᱦᱟᱯᱮ, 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 ᱤᱧ ᱢᱟ ᱴᱟᱴᱠᱟ ᱪᱮᱫ ᱛᱟᱨ ᱵᱚᱞᱚ ᱟᱹᱫᱤᱧᱟ ᱵᱚᱦᱚᱜ ᱨᱮ᱾ ᱟᱨ ᱢᱟ ᱠᱷᱟᱹᱞᱤ ᱵᱟᱹᱧ ᱴᱷᱤᱠᱟᱹᱣᱱᱟ, ᱠᱷᱟᱹᱞᱤ ᱠᱚ ᱫᱤᱯᱤᱞ ᱟᱹᱜᱩ ᱠᱤᱫᱤᱧᱟ ᱪᱮᱛᱟᱱ ᱪᱮᱛᱟᱱ ᱛᱮ, ᱩᱰᱟᱹᱝ ᱛᱤᱧ ᱦᱤᱡᱩᱜ ᱠᱟᱱ ᱞᱮᱠᱟᱧ ᱵᱩᱡᱷᱟᱹᱣ ᱠᱮᱫᱟ᱾ ᱮ ᱵᱟᱵᱟ ᱨᱮ᱾ ᱦᱩᱴᱢᱟᱹᱨᱤ ᱠᱚ ᱛᱟᱣᱟᱜ ᱠᱤᱫᱤᱧᱟ, ᱦᱩᱲᱩ ᱵᱚᱥᱛᱟ ᱠᱚ ᱛᱟᱣᱟᱜ ᱠᱤᱫᱤᱧᱟ᱾ ᱤᱱᱟᱹ ᱯᱚᱨᱮ ᱢᱟ ᱵᱟᱯ ᱨᱮ ᱵᱟᱯ ᱨᱮ ᱢᱟ ᱠᱷᱟᱹᱞᱤ ᱴᱤᱜᱤᱥ ᱴᱤᱜᱤᱥ ᱛᱤᱧ ᱟᱸᱡᱚᱢᱮᱜᱼᱟ, ᱟᱨ ᱫᱚ ᱪᱮᱫ ᱦᱚᱸ ᱵᱟᱹᱧ ᱟᱸᱡᱚᱢ ᱫᱟ᱾ ᱤᱧᱟᱹᱜ ᱚᱱᱟ ᱚᱵᱚᱥᱛᱟ ᱛᱤᱧ ᱚᱸᱰᱮ ᱫᱷᱮᱭᱟᱱ ᱨᱤᱧ ᱫᱩᱲᱩᱵ ᱞᱮᱱ ᱛᱟᱦᱮᱸᱫ᱾ ᱦᱮᱸ, ᱫᱷᱮᱭᱟᱱ ᱠᱚ ᱚᱴᱟᱝ ᱮᱱ ᱛᱟᱢ᱾ ᱚᱴᱟᱝ ᱮᱱ ᱛᱤᱧ ᱢᱟ ᱪᱮᱛᱟ, ᱵᱟᱨᱭᱟ, ᱢᱤᱫᱴᱟᱝ ᱠᱩᱲᱤ ᱦᱚᱯᱚᱱ ᱟᱨ ᱢᱤᱫᱴᱤᱡ ᱵᱟᱹᱦᱩ ᱠᱩᱲᱤ ᱦᱚᱲᱮ ᱪᱟᱞᱟᱣ ᱞᱮᱱ ᱛᱟᱦᱮᱸᱫ᱾ ᱟᱪᱪᱷᱟ᱾ ᱯᱩᱨᱟᱹ ᱚᱱᱠᱟ ᱠᱤᱱ ᱟᱫᱷᱟ ᱠᱤᱫᱤᱧᱟ᱾ ᱵᱟᱨ ᱦᱚᱲᱟ ᱠᱤᱱ? ᱵᱟᱨ ᱯᱟ ᱪᱮᱛᱟ᱾ ᱟᱪᱪᱷᱟ, ᱱᱚᱣᱟ ᱢᱟᱴᱷ ᱫᱚ ᱛᱚᱵᱮ ᱜᱩᱨᱩ ᱟᱭᱳ ᱟᱢ ᱢᱟᱢ ᱵᱟᱰᱟᱭ ᱜᱮᱭᱟ, ᱤᱭᱟᱹ ᱡᱮ ᱪᱤᱞᱤ ᱠᱚ ᱢᱟᱴᱷ ᱠᱮᱫ ᱞᱟᱝ? ᱪᱤᱞᱤ ᱠᱚ ᱢᱟᱴᱷ ᱠᱮᱫ ᱞᱟᱝ? ᱦᱮᱸ? ᱦᱮᱸᱛᱤᱭᱟ᱾ ᱟᱞᱚᱢ ᱡᱚᱢ ᱦᱚᱪᱚ ᱠᱟᱫᱤᱧ᱾ ᱚ, ᱠᱩᱢᱵᱽᱲᱩ ᱠᱷᱟᱹᱛᱤᱨ? ᱟᱫᱚ ᱦᱩᱲᱩ ᱵᱚᱥᱛᱟ ᱫᱚ ᱚᱠᱚᱭᱮᱢ ᱤᱫᱤ ᱞᱮᱫ? ᱮ ᱵᱟᱯ ᱨᱮ, ᱴᱷᱤᱠᱟᱹ ᱠᱤᱫᱤᱧᱟ ᱠᱚ᱾ ᱛᱚᱵᱮ ᱥᱟᱭᱠᱮᱞ ᱚᱠᱚᱭᱮᱢ ᱤᱫᱤ ᱞᱮᱫ? ᱴᱷᱤᱠᱟᱹ ᱩᱛᱟᱹᱨ ᱠᱤᱫᱤᱧᱟ ᱠᱚ᱾ ᱟᱫᱚ ᱚᱱᱟ ᱛᱮᱜᱮ ᱟᱢ ᱦᱚᱸᱠᱚ ᱫᱚᱦᱚ ᱟᱠᱟᱫ ᱢᱮᱭᱟ ᱱᱚᱰᱮ᱾ ᱟᱫᱚ ᱤᱧ ᱢᱟ ᱠᱤᱥᱟᱹᱬᱚᱜ ᱵᱟᱠᱷᱨᱟᱧ ᱢᱟᱱᱥᱤ ᱠᱮᱫ ᱛᱟᱦᱮᱸᱫ ᱥᱮ᱾ ᱠᱤᱥᱟᱹᱬᱚᱜ ᱵᱟᱠᱷᱨᱟ? ᱚᱱᱠᱟ ᱠᱩᱢᱵᱽᱲᱩ ᱟᱛᱮ ᱠᱚ ᱠᱤᱥᱟᱹᱬᱚᱜᱼᱟ ᱵᱟᱭ? ᱟᱫᱚ ᱟᱢᱮᱢ ᱞᱟᱹᱭ ᱟᱹᱫᱤᱧᱟ ᱡᱟᱦᱟᱱᱟᱜ ᱜᱮ ᱟᱹᱜᱩᱭ ᱢᱮ᱾ ᱟᱫᱚ ᱡᱟᱦᱟᱱᱟᱜ ᱚᱲᱟᱜ ᱨᱮ ᱡᱟᱦᱟᱱᱟᱜ ᱛᱟᱦᱮᱸ ᱠᱚᱜ ᱛᱟᱯᱮᱭᱟ, ᱚᱱᱟ ᱤᱫᱤ ᱠᱟᱛᱮᱢ ᱪᱟᱞᱟᱣ ᱠᱚᱜᱼᱟ᱾ ᱦᱚᱲᱟᱜ ᱠᱩᱢᱵᱽᱲᱩ ᱠᱟᱛᱮ ᱫᱚ ᱪᱮᱫ ᱮᱢ ᱪᱟᱞᱟᱜ ᱠᱟᱱᱟ? ᱟᱫᱚ ᱚᱱᱟ ᱢᱟ ᱩᱱ ᱡᱚᱠᱷᱟᱜ ᱵᱟᱢ ᱞᱟᱹᱭ ᱞᱮᱜᱼᱟ, ᱚᱱᱟ ᱠᱷᱟᱹᱛᱤᱨ ᱤᱧ ᱡᱟᱦᱟᱸᱭᱟᱜ ᱜᱮᱧ ᱤᱫᱤᱭᱟ᱾ ᱟᱭᱳ, ᱤᱧ ᱪᱮᱫ ᱦᱚᱸ ᱵᱟᱹᱧ ᱵᱷᱩᱞ ᱟᱠᱟᱱᱟ, ᱤᱧ ᱜᱮᱠᱚ ᱚᱫᱟᱣ ᱠᱤᱫᱤᱧ ᱫᱚ, ᱵᱟᱵᱟ, ᱵᱟᱵᱟ᱾ ᱟᱫᱚ ᱚᱱᱟ ᱵᱚᱦᱚᱜ ᱱᱚᱜᱼᱚᱭ ᱵᱟᱢ ᱧᱮᱞ ᱛᱮ ᱪᱟᱹᱰᱨᱤ ᱤᱫᱤ ᱜᱚᱫ ᱮᱱ ᱛᱤᱧᱟ ᱱᱚᱰᱮ᱾ ᱟᱪᱪᱷᱟ ᱜᱩᱨᱩ, ᱢᱤᱫᱴᱟᱝ ᱠᱟᱛᱷᱟ ᱢᱩᱪᱟᱹᱫ ᱨᱤᱧ ᱠᱩᱞᱤ ᱢᱮᱭᱟ, ᱦᱟᱯᱮ᱾ ᱦᱟᱯᱮ ᱱᱚᱣᱟ ᱠᱟᱹᱴᱤᱡ ᱤᱧ ᱚᱰᱚᱠ ᱧᱚᱜ ᱞᱮᱜᱮ, ᱵᱟᱯ ᱨᱮ᱾ ᱚᱦᱚ᱾ ᱟᱫᱚ ᱜᱩᱨᱩ ᱟᱭᱳ, ᱦᱮᱸ? ᱟᱫᱚ ᱛᱤᱥ ᱠᱚᱛᱮᱧ ᱠᱤᱥᱟᱹᱬᱚᱜ?